ᱮ ᱡᱚᱴᱚ, ᱡᱚᱴᱚᱭᱟ, ᱮ ᱡᱚᱴᱚ᱾ ᱪᱮᱫ? ᱮ, ᱦᱮᱡ ᱞᱮᱱ ᱢᱮ, ᱦᱮᱡ ᱞᱮᱱ ᱢᱮ ᱱᱚᱛᱮ᱾ ᱪᱮᱫ ᱫᱟ? ᱪᱮᱫ ᱦᱚᱦᱚ ᱟᱹᱫᱤᱧᱟ? ᱱᱚᱰᱮ ᱠᱟᱹᱴᱤᱡ ᱥᱟᱵ ᱜᱚᱲᱚᱣᱟᱹᱧ ᱢᱮᱥᱮ, ᱵᱟᱝ ᱜᱟᱱᱚᱜ ᱠᱟᱱᱟ, ᱮᱠᱞᱟ ᱛᱮ ᱵᱟᱭ ᱜᱟᱱᱚᱜ ᱠᱟᱱᱟ᱾ ᱮᱠᱞᱟ ᱛᱮ ᱵᱟᱭ ᱜᱟᱱᱚᱜ ᱠᱟᱱᱟ? ᱦᱮᱸ᱾ ᱮ ᱵᱚᱲᱚ ᱫᱟ, ᱦᱮᱸ? ᱤᱧ ᱢᱟ ᱠᱟᱹᱴᱤᱡ ᱚᱱᱛᱮ ᱠᱟᱹᱴᱤᱡ ᱪᱟᱞᱟᱣ ᱧᱚᱜᱚᱜ ᱞᱟᱹᱜᱤᱫ ᱫᱩᱧ᱾ ᱚᱠᱟᱛᱮᱢ ᱥᱮᱱᱚᱜ? ᱚᱠᱟᱛᱮ ᱢᱟᱱᱮ ᱫᱚ ᱪᱮᱫ ᱤᱧ ᱞᱟᱹᱭᱟᱢ? ᱟᱢ ᱱᱚᱰᱮ ᱟᱢ ᱮᱠᱞᱟ ᱛᱮ ᱱᱚᱣᱟ ᱠᱚᱨᱟᱣ ᱜᱚᱫ ᱠᱟᱜ ᱢᱮᱥᱮ᱾ ᱵᱟᱝᱟ, ᱵᱟᱝᱟ, ᱵᱟᱝ, ᱠᱟᱹᱢᱤ ᱟᱹᱰᱤ ᱜᱟᱱ ᱢᱮᱱᱟᱜᱼᱟ ᱥᱮ᱾ ᱠᱟᱹᱢᱤ ᱫᱚ ᱢᱮᱱᱟᱜ ᱢᱟ ᱢᱮᱱᱟᱜ ᱜᱮᱭᱟ, ᱱᱚᱣᱟ ᱵᱟᱝᱟ, ᱱᱚᱣᱟ ᱥᱟᱵ ᱥᱩᱢᱩᱝ ᱫᱚ ᱵᱟᱝᱟ, ᱟᱨᱦᱚᱸ ᱵᱟᱵᱮᱨ ᱠᱚ ᱟᱹᱜᱩ ᱦᱩᱭᱩᱜ ᱫᱚ᱾ ᱵᱟᱵᱮᱨ ᱟᱹᱜᱩ ᱦᱩᱭᱩᱜᱼᱟ᱾ ᱴᱚᱬᱤᱭᱟ ᱛᱟᱠᱚ ᱚᱲᱟᱜ ᱠᱷᱚᱡ ᱵᱟᱵᱮᱨ ᱟᱹᱜᱩ ᱜᱚᱫ ᱠᱟᱜ ᱢᱮ ᱫᱩ᱾ ᱴᱚᱬᱤᱭᱟ ᱛᱟᱠᱚ ᱚᱲᱟᱜ ᱠᱷᱚᱱ? ᱦᱳᱭ, ᱩᱱᱤᱧ ᱞᱟᱹᱭ ᱠᱟᱣᱫᱮᱭᱟ ᱮᱱᱟᱝ ᱥᱮᱛᱟᱜ᱾ ᱴᱚᱬᱤᱭᱟ ᱛᱟᱠᱚ ᱚᱲᱟᱜ ᱦᱚᱸ ᱴᱷᱤᱠ ᱜᱮᱭᱟ, ᱧᱮᱞ ᱞᱟᱹᱜᱤᱫ ᱛᱤᱨᱮᱧ ᱥᱚᱢᱚᱭᱚᱜ ᱠᱟᱱᱟ ᱦᱟᱸᱜ, ᱟᱹᱜᱩ ᱜᱚᱫ ᱠᱟᱜ ᱦᱟᱸᱜ ᱵᱟᱵᱮᱨ ᱦᱟᱸᱜ ᱥᱚᱢᱚᱭ ᱠᱟᱛᱮ᱾ ᱱᱤᱛᱚᱜ ᱤᱧ ᱟᱬᱜᱚ ᱞᱮᱱᱟ ᱱᱚᱣᱟ ᱠᱟᱹᱢᱤ ᱨᱮ, ᱱᱤᱛ ᱱᱚᱣᱟ ᱦᱩᱱᱟᱹᱝ ᱞᱟᱝ ᱪᱷᱤᱸᱰᱟᱹᱣ ᱠᱮᱭᱟ ᱦᱩᱱᱟᱹᱝ, ᱛᱮᱦᱮᱧ ᱦᱩᱭ ᱠᱚᱜᱼᱟ ᱵᱟᱵᱮᱨ ᱟᱹᱜᱩ ᱞᱮᱠᱷᱟᱱ ᱱᱚᱣᱟ ᱞᱟᱝ ᱛᱮᱦᱮᱧ ᱩᱛᱟᱹᱨ ᱠᱮᱭᱟ, ᱫᱷᱤᱱᱟᱹᱝ ᱠᱷᱟᱱ ᱜᱮ ᱜᱤᱛᱤᱡ ᱜᱟᱱ ᱠᱚᱜᱼᱟ᱾ ᱫᱷᱤᱱᱟᱹᱝ ᱠᱷᱟᱱ ᱜᱮ, ᱵᱟᱝᱠᱷᱟᱱ ᱛᱮᱦᱮᱧ ᱫᱚ ᱚᱛ ᱨᱮ ᱜᱤᱛᱤᱡ ᱦᱟᱛᱟᱲ ᱦᱩᱭᱩᱜᱼᱟ, ᱜᱟᱯᱟ ᱠᱷᱚᱱᱟᱜ ᱯᱟᱨᱠᱚᱢ ᱨᱮ ᱜᱤᱛᱤᱡ ᱦᱩᱭᱩᱜᱼᱟ ᱵᱚᱲᱚ ᱫᱟ᱾ ᱚᱠᱟ ᱥᱮᱱᱮᱢ ᱥᱮᱱᱚᱜᱼᱟ? ᱠᱟᱛᱷᱟ ᱫᱚ ᱪᱮᱫ ᱦᱚᱸ ᱵᱟᱝᱟ, ᱢᱟᱱᱮ ᱚᱱᱛᱮ ᱠᱟᱹᱴᱤᱡ ᱪᱩᱞᱩᱝ ᱟᱢ ᱱᱚᱰᱮ, ᱟᱢ ᱮᱠᱞᱟ ᱛᱮ ᱤᱭᱟᱹᱭ ᱢᱮᱥᱮ, ᱤᱧ ᱪᱟᱞᱟᱜ ᱠᱟᱹᱱᱟᱹᱧ᱾ ᱱᱚᱰᱮ ᱟᱢ ᱠᱚᱨᱟᱣ ᱦᱟᱛᱟᱲ ᱛᱟᱞᱟᱝ ᱢᱮ, ᱤᱧ ᱥᱮᱱ ᱛᱮ ᱦᱤᱡᱩᱜ ᱠᱟᱱᱟ ᱱᱟᱦᱟᱜ᱾ ᱟᱸᱡᱚᱢ ᱢᱮ, ᱡᱚᱴᱚ᱾ ᱤᱥ, ᱱᱚᱜᱼᱚᱭ ᱱᱚᱝᱠᱟ ᱯᱟᱨᱟ ᱡᱟᱦᱟᱱᱟᱜ ᱠᱟᱹᱢᱤᱢ ᱵᱷᱮᱡᱟᱭᱟ, ᱪᱷᱩᱴᱟᱹᱣ ᱜᱮ ᱵᱟᱭ ᱪᱷᱩᱴᱟᱹᱜᱼᱟ᱾ ᱛᱤᱥ ᱦᱚᱸ ᱵᱟᱭ ᱪᱷᱩᱴᱟᱹᱣ ᱞᱮᱱ ᱫᱚ᱾ ᱠᱟᱹᱴᱤᱡ ᱮ ᱜᱚᱲᱚ ᱠᱤᱧᱟᱭ ᱦᱩᱱᱟᱹᱝ᱾ ᱮᱠᱞᱟ ᱛᱮ ᱚᱠᱟ ᱞᱮᱠᱟᱢ ᱠᱟᱹᱢᱤᱭᱟ? ᱤᱧ ᱫᱩᱧ ᱵᱷᱟᱹᱵᱤ ᱞᱮᱜᱼᱟ, ᱥᱟᱶ ᱥᱟᱶ ᱡᱩᱫᱤ ᱢᱮᱥᱟ ᱠᱟᱛᱮ ᱞᱤᱧ ᱠᱚᱨᱟᱣ ᱠᱮᱭᱟ, ᱱᱚᱣᱟ ᱟᱹᱰᱤ ᱞᱚᱜᱚᱱ ᱞᱤᱧ ᱪᱷᱤᱸᱰᱟᱹᱣ ᱠᱮᱭᱟ᱾ ᱤᱧ ᱜᱮ ᱢᱩᱥᱠᱤᱞ ᱪᱟᱵᱟ ᱠᱤᱫᱤᱧᱟ᱾ ᱴᱩᱱᱤ ᱵᱤᱴᱤ, ᱦᱳᱭ᱾ ᱟᱢ ᱫᱚ ᱢᱤᱫ ᱞᱮᱛᱟᱲ ᱢᱳᱵᱟᱭᱤᱞ ᱜᱮ ᱜᱷᱟᱱᱴᱟᱭ ᱢᱮ᱾ ᱦᱳᱭ, ᱟᱭᱳ ᱫᱚ ᱱᱚᱰᱮ ᱥᱟᱦᱟᱱ ᱛᱟᱥᱮ ᱪᱷᱩᱴᱟᱹᱣ ᱠᱟᱱᱟ, ᱩᱱᱤ ᱨᱮᱦᱚᱸ ᱜᱚᱲᱚᱣᱟᱭ ᱢᱮ᱾ ᱚᱱᱟ ᱠᱚᱫᱚ ᱵᱟᱝ ᱛᱮ ᱠᱟᱹᱢᱤ ᱜᱮ ᱵᱟᱭ ᱧᱮᱞ ᱧᱟᱢᱟ ᱱᱩᱭ ᱠᱩᱲᱤ ᱜᱤᱫᱽᱨᱟᱹ᱾ ᱮ ᱵᱟᱝ, ᱩᱱᱤ ᱫᱚ ᱠᱟᱹᱢᱤᱭᱮᱫ ᱜᱮ ᱫᱚ ᱟᱭᱳ᱾ ᱟᱫᱚ ᱤᱧ ᱫᱚ ᱪᱮᱫ ᱤᱧ ᱞᱟᱹᱭ ᱠᱮᱫ ᱛᱮ? ᱩᱱᱤ ᱠᱟᱹᱢᱤ ᱜᱚᱲᱚᱧ ᱞᱟᱹᱭᱟᱫ ᱢᱮᱭᱟ, ᱤᱱᱟᱹ ᱦᱚᱸ ᱵᱟᱭ ᱪᱷᱩᱴᱟᱹᱜᱼᱟ᱾ ᱟᱨ ᱮ ᱜᱚ, ᱟᱨ ᱤᱧ ᱫᱩᱧ ᱪᱟᱞᱟᱜ ᱠᱟᱱᱟ ᱵᱟᱡᱟᱨ ᱥᱟᱨᱚ ᱟᱹᱜᱩ, ᱵᱩᱡᱷᱟᱹᱣ ᱠᱮᱜᱼᱟᱢ? ᱦᱳᱭ, ᱚᱱᱟ ᱠᱟᱛᱷᱟ ᱜᱮ᱾ ᱫᱩ ᱛᱟᱦᱞᱮ ᱪᱟᱞᱟᱜ ᱢᱮ ᱞᱚᱜᱚᱱ ᱞᱚᱜᱚᱱ᱾ ᱦᱳᱭ᱾ ᱚᱦᱚ, ᱮ ᱵᱤᱴᱤ᱾ ᱦᱮᱸ᱾ ᱪᱷᱩᱴᱟᱹᱣ ᱢᱟ ᱪᱮᱫ ᱦᱚᱸ ᱵᱟᱢ ᱪᱷᱩᱴᱟᱹᱣ ᱠᱟᱱᱟ᱾ ᱰᱟᱹᱝᱨᱤ ᱱᱟᱦᱟᱜ ᱟᱲᱟᱜ ᱤᱫᱤ ᱦᱚᱴᱚ ᱠᱟᱠᱚ ᱢᱮ, ᱜᱚᱴ ᱛᱮ ᱞᱟᱜᱟ ᱵᱷᱤᱲᱟᱹᱣ ᱦᱚᱴᱚ ᱠᱟᱠᱚ ᱢᱮ, ᱦᱳᱭ᱾ ᱦᱳᱭ, ᱛᱚᱵᱮ ᱴᱷᱤᱠ ᱜᱮᱭᱟ᱾ ᱤᱱᱟᱹ ᱨᱮᱦᱚᱸ ᱪᱷᱩᱴᱟᱹᱜ ᱢᱮ᱾ ᱦᱳᱭ᱾ ᱦᱳᱭ, ᱛᱚ ᱪᱟᱞᱟᱜ ᱢᱮ ᱞᱚᱜᱚᱱ᱾ ᱦᱳᱭ᱾ ᱠᱟᱹᱨᱩ ᱫᱟ᱾ ᱤᱭᱟᱹ, ᱡᱚᱴᱚ᱾ ᱚᱠᱟ ᱥᱮᱱᱮᱢ ᱩᱰᱩᱠ ᱮᱱᱟ? ᱤᱭᱟᱹ, ᱱᱚᱜᱼᱚᱭ ᱥᱟᱨᱚ ᱠᱤᱨᱤᱧ ᱤᱧ ᱪᱟᱞᱟᱜ ᱠᱟᱱᱟ᱾ ᱭᱟ, ᱱᱚᱜᱼᱚᱭ ᱦᱚᱞᱟ ᱢᱟᱦᱫᱮᱨ ᱜᱮᱞᱮ ᱨᱚᱦᱚᱭ ᱟᱠᱟᱫ ᱫᱚ, ᱵᱟᱲᱟᱭ ᱠᱮᱜᱼᱟ᱾ ᱚ ᱦᱚᱸ᱾ ᱦᱳ, ᱴᱷᱤᱠ ᱜᱮᱭᱟ, ᱤᱧ ᱫᱚ ᱠᱟᱹᱴᱤᱡ ᱵᱟᱡᱟᱨ ᱥᱮᱱ ᱤᱧ ᱪᱟᱞᱟᱣ ᱧᱚᱜ ᱞᱮᱱ ᱜᱮ᱾ ᱵᱟᱡᱟᱨ ᱥᱮᱱ ᱵᱟ? ᱦᱳᱭ, ᱭᱟ, ᱥᱟᱨᱚ ᱤᱧ ᱟᱹᱜᱩᱭ ᱞᱟᱹᱜᱤᱫ᱾ ᱴᱷᱤᱠ ᱜᱮᱭᱟ, ᱴᱷᱤᱠ ᱜᱮᱭᱟ, ᱫᱩ, ᱫᱩ, ᱪᱟᱞᱟᱜ ᱢᱮ᱾ ᱪᱮᱫ? ᱥᱟᱦᱟᱱ ᱛᱟᱥᱮᱢ ᱪᱷᱩᱴᱟᱹᱣ ᱠᱟᱱᱟ ᱵᱟ? ᱦᱳᱭ, ᱥᱟᱦᱟᱱᱤᱧ ᱛᱟᱥᱮᱭᱮᱜᱼᱟ, ᱡᱟᱹᱯᱩᱫ ᱠᱮᱜᱼᱟᱭ ᱥᱮ ᱞᱚᱦᱚᱫ ᱟᱠᱟᱱᱟ, ᱵᱟᱭ ᱡᱩᱞᱩᱜ ᱠᱟᱱᱟ, ᱚᱱᱟ ᱠᱷᱟᱹᱛᱤᱨ ᱞᱮ ᱦᱟᱯᱮ ᱛᱟᱥᱮᱭᱟᱜ ᱞᱮᱜᱮ ᱥᱟᱦᱟᱱ᱾ ᱮ ᱦᱤᱞᱤ, ᱧᱮᱞ ᱢᱮ, ᱴᱟᱴᱠᱟ ᱜᱮ ᱫᱟᱜ ᱦᱤᱡᱩᱜᱼᱟ᱾ ᱦᱳᱭ, ᱯᱟᱨᱟ ᱤᱧ ᱦᱤᱞᱳᱜ ᱚᱱᱟ ᱠᱷᱟᱹᱛᱤᱨ ᱤᱧ ᱞᱚᱦᱚᱫ ᱦᱚᱪᱚ ᱟᱠᱟᱫ ᱛᱟᱦᱮᱸ ᱫᱚ, ᱟᱨ ᱞᱚᱦᱚᱫ ᱦᱚᱪᱚ ᱠᱷᱟᱹᱛᱤᱨ ᱤᱧ ᱦᱤᱞᱳᱜ ᱟᱢ ᱫᱟᱫᱟᱭ ᱪᱮᱫᱠᱟᱭ ᱨᱚᱦᱮᱫ ᱟᱠᱟᱫᱤᱧᱟ᱾ ᱟᱞᱮ ᱦᱚᱸ ᱯᱟᱨᱟ ᱚᱱᱠᱟ ᱜᱮ᱾ ᱮᱱ ᱦᱤᱞᱳᱜ ᱢᱟᱱᱮ ᱩᱱᱤ ᱵᱚᱲᱚ ᱫᱟ ᱚᱱᱠᱟ ᱜᱮ ᱦᱩᱲᱩᱭ ᱞᱚᱦᱚᱫ ᱦᱚᱪᱚ ᱠᱮᱜᱼᱟ᱾ ᱦᱳᱭ, ᱚᱱᱟᱛᱮ ᱤᱧ ᱵᱟᱹᱧ ᱵᱟᱹᱜᱤᱭᱟᱜ ᱠᱟᱱᱟ, ᱥᱩᱨ ᱥᱩᱨᱤᱧ ᱞᱚᱴᱟᱜ ᱠᱟᱱᱟ, ᱞᱚᱦᱚᱫ ᱮᱢᱟᱱ ᱦᱚᱪᱚᱭᱤᱧ ᱡᱟᱦᱟᱸ ᱞᱮᱠᱟ, ᱟᱫᱚ ᱨᱚᱦᱚᱲ ᱞᱮᱱᱠᱷᱟᱱᱤᱧ ᱵᱟᱭ ᱠᱟᱜᱼᱟ ᱞᱚᱜᱚᱱ ᱞᱚᱜᱚᱱ ᱤᱧ ᱦᱚᱸ᱾ ᱦᱳᱭ, ᱦᱳᱭ, ᱴᱷᱤᱠ, ᱴᱷᱤᱠ, ᱴᱷᱤᱠ᱾ ᱱᱩᱭ ᱴᱩᱱᱤ ᱫᱚ ᱪᱮᱫ ᱮ ᱪᱤᱠᱟᱹᱭᱮᱫᱼᱟ? ᱯᱷᱳᱱᱮ ᱩᱭᱩᱝ ᱮ ᱪᱷᱩᱴᱟᱹᱣ ᱠᱟᱱᱟ᱾ ᱮ ᱴᱩᱱᱤ! ᱮ ᱦᱮ, ᱡᱚᱴᱚ ᱠᱟᱠᱟ ᱦᱮᱡ ᱮᱱᱟᱢ ᱵᱟ? ᱢᱟ, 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 ᱫᱩᱲᱩᱵ ᱢᱮ, ᱢᱟ᱾ ᱫᱩᱲᱩᱵ᱾ ᱦᱳᱭ᱾ ᱦᱳᱭ, ᱫᱩᱲᱩᱵ ᱮᱱᱟ᱾ ᱮ ᱠᱟᱠᱟ, ᱦᱮᱸ᱾ ᱢᱟᱥᱮ ᱱᱚᱜᱼᱚ ᱱᱚᱣᱟ ᱧᱮᱞ ᱢᱮᱥᱮ, ᱪᱮᱫ ᱞᱮᱠᱟ ᱠᱚ ᱚᱰᱟᱨ ᱞᱟᱹᱭᱟᱹᱧ ᱢᱮᱥᱮ᱾ ᱚᱠᱟ, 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 ᱚᱠᱟ? ᱱᱚᱜᱼᱚᱭ, ᱱᱚᱜᱼᱚ ᱱᱚᱣᱟ ᱰᱨᱮᱥ ᱤᱧ ᱧᱮᱞᱮᱫᱼᱟ ᱠᱟᱹᱴᱤᱡ᱾ ᱱᱚᱣᱟ? ᱦᱳᱭ᱾ ᱱᱚᱣᱟ ᱪᱮᱫ ᱞᱮᱠᱟ ᱠᱚ ᱚᱰᱟᱨ? ᱱᱚᱣᱟ ᱵᱟᱢ ᱵᱟᱲᱟᱭᱟ? ᱵᱟᱝᱟ᱾ ᱱᱚᱣᱟ ᱫᱚ ᱱᱚᱜᱼᱚᱭ, ᱱᱚᱜᱼᱚ ᱱᱚᱰᱮᱢ ᱪᱟᱞᱟᱣᱮᱱᱟ᱾ ᱦᱮᱸ᱾ ᱤᱱᱟᱹ ᱯᱚᱨᱮ ᱱᱚᱜᱼᱚ ᱱᱚᱰᱮᱢ ᱚᱛᱟ ᱠᱮᱜᱼᱟ᱾ ᱦᱮᱸ᱾ ᱤᱱᱟᱹ ᱯᱚᱨᱮ ᱱᱚᱜᱼᱚ ᱱᱚᱰᱮᱢ ᱚᱛᱟ ᱠᱮᱜᱼᱟ᱾ ᱤᱱᱟᱹ ᱯᱚᱨᱮ ᱱᱚᱜᱼᱚᱭ ᱡᱚᱛᱚᱱᱟᱜ ᱰᱤᱴᱮᱞᱥ ᱦᱮᱡ ᱮᱱᱟ, ᱢᱟᱱᱮ ᱛᱤᱥᱚᱜ ᱦᱤᱡᱩᱜᱼᱟ, ᱛᱤᱥᱚᱜ ᱵᱟᱝᱟ᱾ ᱚᱦᱚ᱾ ᱮ ᱡᱚᱴᱚ, ᱢᱟ ᱵᱮᱥ ᱞᱮᱠᱟ ᱞᱟᱹᱭᱟᱭ ᱢᱮ, ᱪᱮᱫ ᱛᱮᱫ ᱠᱚᱪᱚ ᱮᱱᱟᱝ ᱠᱷᱚᱱ ᱠᱷᱟᱹᱞᱤ ᱢᱮᱛᱟᱹᱧ ᱠᱟᱱᱟ, ᱛᱤᱨᱮ ᱦᱤᱡᱩᱜᱼᱟᱭ ᱡᱚᱴᱚ ᱠᱟᱠᱟ ᱫᱚ, ᱛᱤᱨᱮ ᱦᱤᱡᱩᱜᱼᱟᱭ? ᱪᱮᱫ ᱛᱮᱫ ᱠᱚᱪᱚ ᱚᱰᱟᱨ ᱥᱟᱱᱟᱭᱮ ᱠᱟᱱ᱾ ᱮ ᱦᱤᱞᱤ, ᱟᱞᱚᱢ ᱴᱮᱱᱥᱚᱱᱚᱜᱼᱟ, ᱚᱱᱟ ᱠᱚᱫᱚ ᱱᱟᱜ ᱤᱧ ᱞᱟᱹᱭᱟᱭ ᱠᱟᱱᱟ ᱱᱟᱜ᱾ ᱱᱚᱜᱼᱚ ᱱᱚᱣᱟ ᱢᱚᱛᱟᱣ ᱠᱟᱱ ᱜᱮ ᱠᱚᱱᱯᱷᱟᱨᱢ ᱮᱱᱟ ᱚᱰᱟᱨ᱾ ᱚᱦᱚ, ᱮ ᱠᱟᱠᱟ, ᱱᱚᱜᱼᱚ ᱱᱚᱣᱟ ᱜᱮᱥᱮ ᱵᱟᱹᱧ ᱜᱟᱱ ᱫᱟᱲᱮᱭᱟᱜ ᱠᱟᱱᱟ, ᱯᱩᱨᱟᱹ ᱥᱟᱫᱟ ᱜᱮᱭᱟ ᱯᱩᱨᱟᱹ᱾ ᱮ ᱴᱩᱱᱤ, ᱟᱢ ᱦᱚᱸ ᱱᱤᱭᱟᱹ ᱜᱮ ᱵᱟᱢ ᱜᱟᱱ ᱫᱟᱲᱮᱭᱟᱜ ᱠᱟᱱ ᱫᱚ᱾ ᱮ ᱠᱟᱠᱟ, ᱦᱤᱡᱩᱜᱼᱟ ᱥᱮ ᱵᱟᱝᱟ? ᱮ ᱴᱩᱱᱤ, ᱦᱤᱡᱩᱜ ᱜᱮᱭᱟ ᱱᱟᱜ, ᱟᱞᱚᱢ ᱪᱤᱱᱛᱟᱹᱭᱟ ᱥᱮ᱾ ᱤᱭᱟᱹ, ᱚᱱᱟᱜᱮ ᱤᱧ ᱦᱚᱧ ᱞᱟᱹᱭᱮᱜᱼᱟ, ᱡᱩᱫᱤ ᱵᱮᱥ ᱪᱚᱨᱚᱠ ᱤᱧ ᱦᱚᱸ ᱜᱟᱱ ᱞᱮᱠᱷᱟᱱ ᱤᱧ, ᱮᱱᱠᱷᱟᱱ ᱫᱚ ᱫᱤᱱ ᱦᱤᱞᱳᱜ ᱤᱧ ᱚᱰᱟᱨ ᱵᱟᱲᱟᱭᱟ᱾ ᱮ ᱴᱩᱱᱤ, ᱟᱞᱚᱢ ᱪᱤᱱᱛᱟᱹᱭᱟ, ᱱᱚᱣᱟ ᱫᱚ ᱢᱟᱱᱮ ᱨᱤᱴᱟᱨᱱ ᱦᱚᱸ ᱜᱟᱱᱚᱜ ᱜᱮᱭᱟ᱾ ᱮ ᱡᱚᱴᱚ, ᱨᱤᱴᱟᱨᱱ ᱦᱚᱸ ᱜᱟᱱᱚᱜ ᱜᱮᱭᱟ? ᱦᱳᱭ ᱦᱤᱞᱤ, ᱜᱟᱱᱚᱜ ᱜᱮᱭᱟ᱾ ᱠᱷᱟᱹᱞᱤ ᱚᱱᱟ ᱤᱭᱟᱹ ᱡᱩᱨᱤ ᱠᱚᱵᱷᱚᱨ ᱛᱮ ᱟᱞᱯᱮ ᱨᱟᱲᱟ, ᱢᱟᱱᱮ ᱨᱟᱲᱟ ᱫᱚ ᱵᱟᱝ, ᱟᱞᱯᱮ ᱟᱫᱟ᱾ ᱦᱳᱭ, ᱢᱟ ᱦᱤᱞᱤ, ᱤᱧ ᱫᱩᱧ ᱪᱟᱞᱟᱜ ᱠᱟᱱᱟ᱾ ᱤᱭᱟ ᱢᱟ, ᱱᱩᱭ ᱴᱩᱱᱤ ᱫᱚ ᱞᱟᱹᱭ ᱦᱚᱴᱚ ᱟᱫᱮᱭᱟ ᱤᱥᱟᱹᱨᱟ ᱛᱮ ᱡᱮ ᱦᱤᱡᱩᱜ ᱢᱮ ᱱᱚᱛᱮ ᱵᱟᱲᱜᱮ ᱥᱮᱱ ᱢᱮᱱᱛᱮ᱾ ᱱᱩᱭ ᱫᱚ ᱱᱤᱛ ᱦᱚᱸ ᱵᱟᱭ ᱦᱤᱡᱩᱜ ᱠᱟᱱ ᱜᱮᱭᱟ᱾ ᱱᱮ, ᱱᱮ, ᱱᱮ ᱛᱚ ᱦᱤᱡᱩᱜ ᱠᱟᱱ᱾ ᱮ ᱴᱩᱱᱤ᱾ ᱦᱮᱸ᱾ ᱢᱟᱱᱮ ᱤᱧ ᱚᱠᱟ ᱞᱮᱠᱟᱧ ᱵᱩᱡᱷᱟᱹᱣᱮᱫ, ᱟᱢ ᱫᱚ ᱱᱤᱛ ᱱᱟᱢ ᱦᱤᱡᱩᱜ ᱠᱟᱱᱟ ᱱᱚᱰᱮ? ᱱᱤᱛ ᱟᱱᱮᱢ ᱦᱤᱡᱩᱜ ᱠᱟᱱᱟ᱾ ᱟᱨ ᱪᱮᱫ ᱮᱢ ᱞᱟᱹᱭᱟ? ᱧᱮᱞ ᱞᱮᱫᱮ ᱜᱮᱭᱟᱢ ᱚᱲᱟᱜ ᱨᱮ ᱤᱧ ᱟᱭᱳ ᱛᱟᱦᱮᱸ ᱠᱟᱱᱟ᱾ ᱩᱱᱤ ᱵᱷᱩᱞᱟᱹᱣ ᱦᱚᱴᱚ ᱠᱟᱛᱮ ᱛᱤᱱᱟᱹᱜ ᱠᱚᱥᱴᱚ ᱛᱤᱧ ᱦᱮᱡ ᱟᱠᱟᱱᱟ᱾ ᱵᱷᱩᱞᱟᱹᱣ ᱦᱚᱴᱚ ᱠᱟᱛᱮ? ᱟᱫᱚ ᱞᱚᱜᱚᱱ ᱧᱚᱜ ᱮᱢ ᱦᱤᱡᱩᱜᱼᱟ ᱥᱮ᱾ ᱱᱚᱜᱼᱚᱭ ᱫᱚᱧ ᱦᱮᱡ ᱮᱱ᱾ ᱟᱨ ᱵᱟᱰᱟᱭᱟᱢ ᱥᱮ ᱡᱚᱴᱚ, ᱤᱧ ᱟᱭᱳ ᱵᱟᱵᱟ ᱥᱟᱢᱟᱝ ᱨᱮᱜᱮ ᱥᱮ ᱠᱟᱠᱟᱧ ᱦᱚᱦᱚᱣᱟᱢ ᱠᱟᱱᱟ᱾ ᱦᱳᱭ᱾ ᱢᱮᱱᱠᱷᱟᱱ ᱤᱧ ᱫᱚ ᱦᱚᱦᱚ ᱠᱚᱫᱚ ᱵᱟᱝ ᱥᱟᱱᱟᱧ ᱠᱟᱱᱟ᱾ ᱟᱫᱚ ᱪᱮᱫ ᱮᱢ ᱪᱤᱠᱟᱹᱭᱟ, ᱥᱟᱹᱜᱟᱹᱭ ᱨᱮᱜᱮ ᱥᱮᱧ ᱠᱟᱠᱟ ᱟᱢ ᱠᱟᱱᱟ᱾ ᱦᱳᱭ, ᱚᱱᱟ ᱢᱟ ᱤᱧ ᱦᱚᱸᱧ ᱴᱷᱤᱠᱟᱹᱭᱟ, ᱥᱟᱹᱜᱟᱹᱭ ᱨᱮᱢᱟ ᱠᱟᱠᱟ ᱢᱟᱢ ᱠᱟᱠᱟᱧ ᱠᱟᱱ ᱜᱮᱭᱟ᱾ ᱢᱮᱱᱠᱷᱟᱱ ᱴᱩᱱᱤ, ᱤᱧ ᱦᱚᱸ ᱚᱱᱟ ᱠᱟᱠᱟᱢ ᱦᱚᱦᱚᱣᱟᱹᱧ ᱠᱟᱱ ᱫᱚ ᱟᱹᱲᱤᱥ ᱫᱚ ᱵᱟᱹᱧ ᱟᱹᱲᱤᱥᱚᱜ ᱠᱟᱱᱟ᱾ ᱦᱳᱭ, ᱟᱞᱚᱢ ᱟᱹᱲᱤᱥᱚᱜᱼᱟ᱾ ᱟᱫᱚ ᱪᱮᱫ ᱮᱢ ᱪᱤᱠᱟᱹ ᱫᱟᱲᱮᱭᱟᱜᱼᱟ, ᱵᱟᱝᱠᱷᱟᱱ ᱫᱚ ᱤᱧ ᱟᱭᱳ ᱛᱟᱹᱠᱤᱱ ᱠᱤᱱ ᱴᱷᱤᱠᱟᱹᱭ ᱫᱚ ᱵᱟᱝᱠᱷᱟᱱ᱾ ᱦᱳᱭ, ᱟᱢ ᱫᱚ ᱱᱚᱝᱠᱟ ᱜᱮ, ᱱᱚᱝᱠᱟ ᱜᱮ᱾ ᱡᱟᱦᱟᱸᱭ ᱦᱚᱲ ᱥᱟᱢᱱᱟ ᱨᱮᱫᱚ ᱠᱟᱠᱟ ᱜᱮ ᱦᱚᱦᱚᱣᱟᱹᱧ ᱛᱟᱞᱟᱝ ᱢᱮ᱾ ᱤᱱᱟᱹᱠᱷᱟᱱ ᱫᱚ ᱰᱟᱣᱩᱴ ᱜᱮ ᱵᱟᱠᱚ ᱰᱟᱣᱩᱴ ᱫᱟᱲᱮᱭᱟᱜᱼᱟ᱾ ᱵᱟᱠᱚ ᱰᱟᱣᱩᱴᱟ ᱯᱨᱟ᱾ ᱦᱳ ᱴᱩᱱᱤ, ᱚᱱᱟ ᱠᱟᱛᱷᱟ ᱠᱚᱫᱚ ᱪᱷᱟᱲᱚ᱾ ᱮ ᱴᱩᱱᱤ, ᱫᱮᱞᱟ ᱥᱮ᱾ ᱭᱟ, ᱦᱟᱯᱮ ᱥᱮ᱾ ᱪᱮᱫ ᱦᱟᱯᱮ ᱥᱮ? ᱮ ᱴᱩᱱᱤ, ᱦᱟᱸᱰᱮ ᱜᱮᱥᱮ ᱟᱢ ᱟᱭᱳ ᱛᱟᱹᱠᱤᱱ ᱠᱤᱱ ᱛᱟᱦᱮᱸ ᱞᱮᱱᱟ, ᱢᱮᱱᱠᱷᱟᱱ ᱚᱱᱟ ᱠᱷᱟᱹᱛᱤᱨᱮᱢ ᱵᱚᱛᱚᱨ ᱮᱱᱟ᱾ ᱢᱮᱱᱠᱷᱟᱱ ᱱᱚᱰᱮ ᱢᱟ ᱚᱠᱚᱭ ᱦᱚᱸ ᱵᱟᱹᱱᱩᱜ ᱠᱚᱫᱚ, ᱪᱮᱫ ᱚᱱᱠᱟ ᱫᱚᱢ ᱵᱚᱛᱚᱨᱚᱜ ᱠᱟᱱᱟ? ᱚᱠᱚᱭ ᱦᱚᱸ ᱵᱟᱹᱱᱩᱜ ᱠᱚ ᱨᱮᱦᱚᱸ, ᱟᱫᱚ ᱮᱱᱛᱮ ᱨᱮᱦᱚᱸ ᱥᱮ᱾ ᱪᱮᱫ ᱮᱱᱛᱮ ᱨᱮᱦᱚᱸ, ᱮᱱᱛᱮ ᱨᱮᱦᱚᱸ ᱠᱟᱱᱟᱢ? ᱟᱨ ᱵᱟᱲᱟᱭᱟᱢ ᱥᱮ ᱴᱩᱱᱤ, ᱦᱮᱸ᱾ ᱢᱟᱱᱮ ᱦᱟᱸᱰᱮ ᱟᱢ ᱟᱭᱳ ᱛᱟᱦᱮᱸ ᱞᱮᱱᱟ, ᱤᱧ ᱢᱟ ᱠᱷᱟᱹᱞᱤ ᱵᱟᱹᱧ ᱥᱟᱢᱵᱲᱟᱣ ᱫᱟᱲᱮᱭᱟᱜ ᱛᱤᱧ ᱫᱚ, ᱢᱟᱱᱮ ᱡᱚᱨᱚ ᱜᱚᱫ ᱮᱱ ᱛᱤᱧ᱾ ᱵᱟᱞ ᱵᱟᱞᱟᱣ ᱫᱟᱜ ᱵᱚᱛᱚᱨ ᱛᱮ᱾ ᱚᱦᱚ, ᱱᱚᱣᱟ ᱫᱚ ᱟᱨᱦᱚᱸ ᱪᱮᱫ ᱡᱚᱨᱚᱭᱮᱱ ᱛᱟᱢᱟ? ᱭᱟ, ᱱᱚᱣᱟ ᱫᱚ ᱵᱟᱞ ᱵᱟᱞᱟᱣ ᱫᱟᱜ ᱵᱟᱢ ᱴᱷᱤᱠᱟᱹ ᱫᱟᱲᱮᱭᱟᱜ ᱠᱟᱱᱟ ᱥᱮ ᱪᱮᱫ? ᱟᱫᱚ ᱦᱟᱸᱰᱮ ᱜᱮ ᱥᱮ ᱤᱧ ᱟᱭᱳ ᱧᱮᱞ ᱛᱮᱢ ᱵᱚᱛᱚᱨᱮᱱᱟ, ᱦᱮᱸ? ᱟᱨ ᱱᱚᱰᱮ ᱫᱚ ᱟᱫᱚ ᱟᱨᱦᱚᱸ ᱚᱠᱚᱭ ᱧᱮᱞᱛᱮ ᱡᱚᱨᱚᱜ ᱠᱟᱱ ᱛᱟᱢᱟ ᱭᱟ? ᱭᱟ, ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱱᱚᱰᱮ ᱫᱚ ᱞᱚᱞᱚ ᱛᱮ ᱡᱚᱨᱚᱜ ᱠᱟᱱ ᱛᱤᱧᱟ᱾ ᱚᱦᱚ, ᱞᱚᱞᱚ ᱛᱮ ᱵᱟ? ᱫᱮᱞᱟ ᱥᱮ ᱠᱟᱹᱴᱤᱡ ᱨᱮᱭᱟᱲ ᱜᱚᱫ ᱠᱟᱜ ᱛᱤᱧ ᱢᱮ᱾ ᱦᱟᱯᱮ ᱥᱮ᱾ ᱪᱮᱫ ᱦᱟᱯᱮ ᱥᱮ ᱫᱚ? ᱟᱢᱟᱜ ᱴᱩᱱᱤ ᱚᱱᱮ ᱚᱱᱠᱟ ᱫᱚ, ᱢᱟᱱᱮ ᱤᱧᱟᱜ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱ᱾ ᱵᱩᱡᱷᱟᱹᱣ ᱫᱟᱲᱮᱭᱟᱜ ᱠᱟᱱ ᱜᱤᱭᱟᱹᱧ ᱟᱢᱟᱜ ᱠᱟᱛᱷᱟ ᱫᱚ, ᱟᱫᱚ ᱮᱱᱛᱮ ᱨᱮᱦᱚᱸ᱾ ᱟᱫᱚ ᱪᱮᱫ ᱦᱟᱯᱮ ᱥᱮ ᱦᱟᱯᱮ ᱥᱮᱫ ᱠᱟᱱᱟ? ᱭᱟ, ᱱᱚᱰᱮ ᱥᱮ ᱟᱫᱚ᱾ ᱟᱫᱚ ᱚᱠᱟᱨᱮ? ᱱᱚᱜᱼᱚᱭ ᱫᱚ ᱵᱟᱢ ᱴᱷᱤᱠᱟᱹ ᱫᱟᱲᱮᱭᱟᱜ ᱠᱟᱱᱟ, ᱱᱚᱰᱮ ᱫᱚ ᱚᱠᱚᱭ ᱦᱚᱸ ᱵᱟᱠᱚ ᱦᱤᱡᱩᱜᱼᱟ᱾ ᱟᱫᱚ ᱦᱚᱨ ᱫᱷᱟᱨᱮ ᱜᱮ ᱫᱚ᱾ ᱦᱚᱨ ᱫᱷᱟᱨᱮ? ᱭᱟ, ᱦᱚᱨ ᱫᱚ ᱫᱷᱟᱨᱮ ᱫᱚ ᱫᱷᱟᱨᱮ ᱜᱮᱭᱟ, ᱢᱮᱱᱠᱷᱟᱱ ᱱᱚᱝᱠᱟ ᱛᱮᱫᱚ ᱦᱚᱲ ᱫᱚ ᱢᱟᱱᱮ ᱠᱷᱩᱵ ᱠᱚᱢ ᱠᱚ ᱦᱮᱡ ᱥᱮᱱ ᱵᱟᱲᱟᱜ ᱫᱚ᱾ ᱚ, ᱦᱳᱭ, ᱚᱱᱟ ᱢᱟ ᱴᱷᱤᱠ ᱜᱮ ᱡᱮ, ᱟᱫᱚ ᱮᱱᱛᱮ ᱨᱮᱦᱚᱸ, ᱭᱟ, ᱱᱚᱰᱮ ᱫᱚ ᱵᱟᱝᱟ, ᱱᱚᱰᱮ ᱫᱚ ᱵᱟᱝᱟ, ᱚᱱᱛᱮ ᱧᱚᱜ ᱞᱟᱝ ᱪᱟᱞᱟᱜᱼᱟ᱾ ᱴᱷᱤᱠ ᱜᱮᱭᱟ ᱛᱚᱵᱮ, ᱫᱮᱞᱟ ᱞᱚᱜᱚᱱ ᱦᱤᱡᱩᱜ ᱢᱮ, ᱫᱮᱞᱟ᱾ ᱦᱳᱭ, ᱪᱚᱞᱚ ᱛᱚᱵᱮ᱾ ᱞᱚᱜᱚᱱ, ᱞᱚᱜᱚᱱ, ᱞᱚᱜᱚᱱ᱾ ᱮ ᱵᱤᱴᱤ ᱟᱭᱳ᱾ ᱪᱮᱫ? ᱭᱟ, ᱴᱩᱱᱤ ᱵᱤᱴᱤ ᱢᱟ ᱵᱟᱹᱧ ᱧᱮᱞ ᱵᱟᱲᱟᱭ ᱠᱟᱱ ᱫᱚ, ᱚᱠᱟ ᱥᱮᱱᱮ ᱪᱟᱞᱟᱣ ᱠᱟᱱᱟ? ᱴᱩᱱᱤ ᱵᱤᱴᱤ ᱢᱟ ᱱᱚᱛᱮ ᱨᱮᱜᱮ ᱧᱮᱞ ᱞᱮᱫᱮᱭᱟ, ᱚᱱᱛᱮ ᱨᱮ ᱟᱹᱪᱩᱨ ᱵᱟᱲᱟᱭᱮᱫ ᱠᱟᱱ ᱛᱟᱦᱮᱸᱫ, ᱢᱳᱵᱟᱭᱤᱞ ᱠᱚ ᱩᱭᱩᱝ ᱵᱟᱲᱟᱭᱮᱫ ᱛᱟᱦᱮᱸᱫ᱾ ᱟᱫᱚ ᱚᱠᱟ ᱥᱮᱱᱮ ᱪᱟᱞᱟᱣ ᱮᱱ ᱛᱮ? ᱭᱟ, ᱚᱱᱟ ᱠᱟᱛᱷᱟ ᱜᱮ ᱟᱢᱤᱧ ᱠᱩᱞᱤᱭᱮᱫ ᱢᱮ, ᱟᱢ ᱫᱚᱢ ᱮᱸᱜᱟᱛ ᱠᱟᱱᱟ ᱥᱮᱢ ᱪᱤᱞᱤ ᱠᱟᱱᱟ? ᱭᱟ, ᱚᱠᱟ ᱠᱚ ᱥᱮᱱᱮ ᱫᱟᱬᱟᱱ ᱠᱟᱱᱟ, ᱤᱱᱟᱹ ᱫᱚ ᱵᱟᱢ ᱞᱚᱠᱠᱷᱚᱭᱮᱭᱟ? ᱚᱠᱟ ᱥᱮᱫ ᱨᱮᱪᱚ ᱢᱮᱱᱟᱜ ᱟᱠᱟᱫᱮ ᱜᱮᱭᱟ, ᱯᱟᱞᱮ ᱚᱱᱛᱮ ᱨᱮ ᱠᱩᱰᱟᱹᱢ ᱠᱚ ᱥᱮᱫ ᱨᱮ ᱫᱩᱲᱩᱵ ᱟᱠᱟᱱ ᱛᱟᱦᱮᱸᱱᱟᱭ᱾ ᱱᱮᱛᱟᱨ ᱱᱮᱛᱟᱨ ᱛᱮᱜᱮ ᱰᱷᱮᱨ ᱛᱮᱨᱮ ᱫᱟᱬᱟ ᱤᱫᱤᱭᱮᱜᱼᱟ᱾ ᱢᱟᱱᱮ ᱟᱡᱟᱜ ᱪᱟᱞᱤ ᱪᱚᱲᱚᱱ ᱠᱚᱧ ᱧᱮᱞ ᱵᱟᱲᱟᱭᱟ, ᱴᱷᱤᱠ ᱵᱟᱹᱧ ᱵᱩᱡᱷᱟᱹᱣᱮᱫ ᱛᱟᱭᱟ᱾ ᱡᱟᱦᱟᱱᱟᱜ ᱠᱚ ᱢᱮᱛᱟᱭ ᱠᱟᱱᱟ ᱥᱮ ᱵᱟᱝ? ᱤᱧ ᱫᱚ ᱪᱮᱫ ᱤᱧ ᱵᱟᱲᱟᱭᱟ? ᱟᱢ ᱦᱚᱸᱛᱚᱢ ᱟᱯᱟᱛ ᱠᱟᱱ ᱜᱮᱭᱟ, ᱟᱢ ᱫᱚ ᱵᱟᱢ ᱢᱮᱱ ᱫᱟᱲᱮᱭᱟᱭ ᱠᱟᱱᱟ᱾ ᱮ ᱠᱟᱹᱨᱩ ᱫᱟ, ᱠᱟᱹᱨᱩ ᱫᱟ᱾ ᱮᱭᱟ, ᱦᱳᱭᱟ ᱵᱚᱰᱚ᱾ ᱮᱭᱟ, ᱪᱮᱫ ᱵᱤᱱ ᱦᱩᱨᱤ ᱠᱟᱜᱼᱟ ᱚᱱᱠᱟ ᱫᱚ? ᱮᱭᱟ, ᱪᱮᱫ ᱦᱚᱸ ᱵᱟᱝᱟ, ᱱᱚᱝᱠᱟ ᱤᱭᱟᱹ ᱠᱟᱛᱷᱟ ᱠᱚᱜᱮ᱾ ᱟᱞᱮᱭᱤᱡ ᱠᱚᱲᱟ ᱱᱚᱛᱮ ᱦᱮᱡ ᱞᱮᱱᱟ? ᱮᱭᱟ, ᱟᱯᱮᱭᱤᱡ ᱠᱚᱲᱟ ᱡᱚᱴᱚ? ᱭᱟ, ᱦᱳᱭ, ᱩᱱᱤ ᱜᱮ ᱛᱟᱞᱮ ᱩᱫᱢᱟᱹ ᱥᱟᱬ ᱢᱟ᱾ ᱮ ᱵᱚᱰᱚ, ᱤᱭᱟ, ᱩᱱᱤ ᱫᱚ ᱛᱮᱦᱮᱧ ᱢᱟ ᱵᱟᱭ ᱦᱮᱡ ᱵᱟᱲᱟ ᱟᱠᱟᱱᱟ ᱱᱚᱛᱮ ᱢᱟ᱾ ᱵᱟᱭ ᱦᱮᱡ ᱟᱠᱟᱱᱟ? ᱩᱦᱩᱸ᱾ ᱤᱭᱟ, ᱩᱱᱫᱤᱱ ᱫᱚ ᱫᱤᱱ ᱜᱮ ᱦᱮᱡ ᱵᱟᱲᱟᱜ ᱜᱮ ᱛᱟᱦᱮᱱᱟ᱾ ᱭᱟ, ᱪᱮᱫ ᱮᱢ ᱢᱮᱛᱟᱭᱟ, ᱱᱚᱝᱠᱟ ᱱᱮᱛᱟᱨ ᱠᱚ ᱯᱟᱹᱲᱦᱟᱹᱣ ᱪᱟᱵᱟ ᱟᱠᱟᱱᱟ᱾ ᱦᱚᱸ᱾ ᱪᱮᱫ ᱠᱟᱹᱢᱤ ᱦᱚᱸ ᱵᱟᱭ ᱜᱚᱲᱚᱣᱟᱹᱧ ᱠᱟᱱ ᱫᱚ᱾ ᱚᱦᱚ, ᱪᱮᱫ ᱠᱟᱹᱢᱤ ᱦᱚᱸ ᱵᱟᱭ ᱜᱚᱲᱚᱣᱟᱢ ᱠᱟᱱᱟ ᱵᱟᱝ? ᱩᱱᱫᱤᱱ ᱱᱚᱣᱟ ᱠᱚᱨᱮᱧ ᱧᱮᱞ ᱵᱟᱲᱟ ᱠᱟᱫᱮᱭᱟ ᱥᱮ, ᱱᱚᱛᱮ ᱦᱮᱡ ᱵᱟᱲᱟᱜ ᱜᱮᱭᱟᱭ᱾ ᱟᱫᱚ ᱚᱱᱟ ᱠᱷᱟᱹᱛᱤᱨ ᱞᱟᱹᱭᱟ ᱵᱚᱞᱮ ᱱᱚᱛᱮ ᱦᱮᱡ ᱠᱚᱜᱼᱟᱭ, ᱢᱤᱫᱴᱟᱝ ᱠᱟᱹᱢᱤᱧ ᱵᱚᱨᱟᱛ ᱠᱮᱭᱟ ᱦᱩᱱᱟᱹᱝ, ᱵᱩᱡᱷᱟᱹᱣ? ᱚᱦᱚ᱾ ᱯᱟᱱᱛᱮᱭᱟᱢ ᱴᱷᱤᱠ ᱚᱠᱛᱚ ᱨᱮᱜᱮ ᱵᱟᱢ ᱧᱟᱢᱮᱭᱟ᱾ ᱚᱱᱮ ᱱᱮᱛᱟᱨ ᱠᱚᱲᱟ ᱜᱤᱫᱽᱨᱟᱹ ᱠᱩᱲᱤ ᱜᱤᱫᱽᱨᱟᱹ ᱜᱮ ᱚᱱᱠᱟ ᱜᱮᱭᱟ᱾ ᱭᱟ, ᱟᱹᱞᱤᱧ ᱦᱚᱸ ᱴᱩᱱᱤ ᱵᱤᱴᱤ ᱚᱠᱟ ᱥᱮᱱᱮ ᱪᱟᱞᱟᱣ ᱠᱟᱱᱟ ᱥᱮ ᱪᱮᱫ, ᱩᱱᱤ ᱟᱡ ᱟᱭᱳᱧ ᱠᱩᱞᱤᱭᱮ ᱠᱟᱱᱟ, ᱵᱟᱭ ᱞᱟᱹᱭ ᱫᱟᱲᱮᱭᱟᱜ ᱠᱟᱱᱟ᱾ ᱩᱱᱠᱩ ᱠᱷᱟᱹᱛᱤᱨ ᱟᱯᱱᱟᱨ ᱜᱮᱢ ᱴᱮᱱᱥᱚᱱ ᱪᱟᱵᱟᱜ᱾ ᱦᱳᱭ ᱯᱟᱨᱟ᱾ ᱟᱪᱪᱷᱟ, ᱴᱷᱤᱠ ᱜᱮᱭᱟ, ᱵᱟᱭ ᱦᱮᱡ ᱟᱠᱟᱱᱟ? ᱵᱟᱭ ᱦᱮᱡ ᱟᱠᱟᱱᱟ᱾ ᱵᱟᱭ ᱦᱮᱡ ᱟᱠᱟᱱᱟ ᱛᱮᱦᱮᱧ ᱫᱚ, ᱡᱟ ᱫᱚ ᱦᱤᱡᱩᱜᱼᱟ, ᱛᱮᱦᱮᱧ ᱫᱚ ᱩᱠᱩᱨ ᱵᱟᱭ ᱦᱮᱡ ᱟᱠᱟᱱᱟ᱾ ᱴᱷᱤᱠ ᱜᱮᱭᱟ, ᱴᱷᱤᱠ ᱜᱮᱭᱟ, ᱤᱧ ᱧᱮᱞᱮ ᱠᱟᱱᱟ ᱟᱨ ᱚᱠᱟ ᱥᱮᱱᱮ ᱪᱟᱞᱟᱣᱮᱱᱟ᱾ ᱵᱤᱴᱤ ᱟᱭᱳ, ᱟᱢᱤᱧ ᱞᱟᱹᱭᱟᱢ ᱠᱟᱱᱟ, ᱛᱮᱦᱮᱧ ᱴᱩᱱᱤ ᱵᱤᱴᱤ ᱦᱮᱡ ᱞᱮᱱᱠᱷᱟᱱᱮ ᱢᱟᱱᱟᱭ ᱢᱮ, ᱚᱱᱠᱟ ᱟᱞᱚᱭ ᱫᱟᱬᱟᱱ ᱢᱟ᱾ ᱢᱮᱛᱟᱭ ᱢᱮ, ᱵᱟᱵᱟᱭ ᱨᱟᱹᱜᱤᱜ ᱠᱟᱱᱟ, ᱚᱱᱠᱟ ᱫᱚ ᱟᱞᱚᱢ ᱫᱟᱬᱟᱱᱟ, ᱵᱩᱡᱷᱟᱹᱣ ᱠᱮᱜᱼᱟᱢ? ᱦᱳᱭ, ᱦᱮᱡ ᱞᱮᱱ ᱜᱮ᱾ ᱦᱮᱸ᱾ ᱞᱟᱹᱭ ᱫᱮᱞᱟ ᱟᱭᱳᱧ ᱵᱩᱡᱷᱟᱹᱣ ᱠᱷᱟᱱᱮ ᱵᱩᱡᱷᱟᱹᱣ ᱜᱮᱭᱟ ᱯᱟᱞᱮ ᱠᱩᱲᱤ ᱜᱤᱫᱽᱨᱟᱹ, ᱟᱫᱚ ᱪᱤᱠᱟᱹ᱾ ᱴᱩᱱᱤ ᱵᱤᱴᱤ! ᱦᱮᱸ, ᱡᱚᱴᱚ, ᱠᱟᱹᱴᱤᱡ ᱦᱚᱸ ᱞᱟᱡᱟᱣ ᱵᱟᱢ ᱵᱩᱡᱷᱟᱹᱣ ᱞᱮᱜᱼᱟ? ᱭᱟ, ᱱᱩᱭ ᱦᱚᱯᱚᱱ ᱮᱨᱟᱢ ᱥᱚᱢᱟᱱ ᱦᱚᱲᱮ ᱦᱩᱭᱩᱜ ᱫᱚ, ᱱᱩᱭ ᱥᱟᱞᱟᱜ ᱥᱟᱹᱜᱟᱹᱭᱮᱢ ᱫᱚᱦᱚ ᱠᱮᱜᱼᱟ᱾ ᱦᱮᱸ, ᱵᱚᱰᱚ, ᱱᱚᱣᱟ ᱠᱚᱫᱚ ᱡᱷᱚᱛᱚ ᱟᱢᱟᱜ ᱯᱞᱟᱱ ᱠᱟᱱᱟ᱾ ᱟᱢ ᱜᱮ ᱱᱩᱭ ᱫᱤᱱᱮᱢ ᱵᱷᱮᱡᱟᱭᱟ, ᱟᱨᱦᱚᱸ ᱯᱟᱱᱛᱮᱢ ᱦᱤᱡᱩᱜᱼᱟ ᱵᱟᱭᱟ᱾ ᱠᱟᱹᱨᱩᱫᱟ, ᱢᱚᱪᱟ ᱥᱟᱢᱵᱲᱟᱣ ᱠᱟᱛᱮ ᱨᱚᱲ ᱢᱮ᱾ ᱪᱮᱫ ᱢᱚᱪᱟ ᱥᱟᱢᱵᱲᱟᱣ ᱠᱟᱛᱮᱧ ᱨᱚᱲᱟ ᱦᱮᱸᱭᱟ? ᱱᱚᱣᱟ ᱫᱚ ᱴᱷᱤᱠ ᱵᱟᱭ ᱦᱩᱭᱩᱜ ᱠᱟᱱᱟ᱾ ᱤᱧ ᱥᱤᱫᱷᱟᱹ ᱚᱱᱠᱟ ᱵᱟᱢ ᱢᱮᱱ ᱫᱟᱲᱮᱣᱟᱹᱧᱟ᱾ ᱪᱮᱫ ᱵᱟᱹᱧ ᱢᱮᱛᱟᱢᱟ? ᱪᱮᱫ ᱵᱟᱹᱧ ᱢᱮᱛᱟᱢᱟ? ᱢᱮᱛᱟᱢ ᱜᱤᱭᱟᱹᱧ᱾ ᱢᱮᱛᱟᱹᱧᱟ? ᱟᱫᱚ ᱵᱟᱹᱧ ᱢᱮᱛᱟᱢᱟ? ᱦᱮᱸᱭᱟ ᱵᱚᱰᱚ, ᱱᱟᱥᱮᱱᱟᱜ ᱵᱟᱠᱷᱟᱱ ᱞᱟᱡᱟᱜ ᱢᱮ᱾ ᱱᱚᱣᱟ ᱤᱴᱟᱹ ᱠᱟᱸᱛ ᱧᱮᱞᱛᱮ ᱞᱩᱵᱷᱤᱭᱟᱹ ᱜᱚᱫ ᱱᱟᱵᱤᱱ ᱵᱟ᱾ ᱟᱹᱵᱤᱱ ᱢᱟ ᱡᱤᱵᱚᱱ ᱨᱮ ᱤᱴᱟᱹ ᱠᱟᱸᱛ ᱢᱟ ᱵᱟᱹᱵᱤᱱ ᱠᱟᱸᱛ ᱫᱟᱲᱮᱭᱟᱜᱼᱟ᱾ ᱥᱟᱲᱟ ᱛᱤᱱᱟᱹᱜ ᱜᱟᱱ ᱮᱡᱵᱮᱥᱴᱟᱨ ᱵᱤᱱ ᱟᱹᱜᱩ ᱟᱠᱟᱫᱼᱟ, ᱚᱱᱟ ᱦᱚᱸ ᱤᱱᱠᱟᱹ ᱜᱮᱵᱤᱱ ᱫᱚᱦᱚ ᱟᱠᱟᱫᱼᱟ᱾ ᱟᱨ ᱡᱚᱴᱚ, ᱟᱢ ᱫᱤᱱ ᱦᱤᱞᱳᱜ ᱫᱚ ᱦᱮᱡ ᱜᱚᱫᱚᱜ, ᱮ ᱦᱤᱞᱤ, ᱪᱮᱫ ᱮᱢ ᱪᱤᱠᱟᱹᱭᱟ, ᱪᱮᱫ ᱮᱢ ᱪᱤᱠᱟᱹᱭᱟ? ᱟᱨ ᱱᱚᱰᱮ ᱦᱮᱡ ᱠᱟᱛᱮ ᱪᱮᱫ ᱮᱢ ᱜᱟᱸᱰᱚᱭᱟ ᱟᱢ ᱱᱚᱣᱟ? ᱯᱟᱹᱛᱭᱟᱹᱜ ᱠᱟᱱᱟᱞᱤᱧ, ᱵᱩᱡᱷᱟᱹᱣ ᱠᱮᱜᱼᱟᱢ? ᱯᱟᱹᱛᱭᱟᱹᱜ ᱠᱟᱱᱟᱞᱤᱧ ᱠᱟᱹᱨᱩ ᱫᱟ, ᱟᱹᱞᱤᱧ ᱞᱤᱧ ᱨᱮᱸᱜᱮᱡ ᱜᱮᱭᱟ, ᱢᱮᱱᱠᱷᱟᱱ ᱛᱤᱥ ᱦᱚᱸ ᱪᱮᱫ ᱤᱧ ᱠᱚᱭ ᱠᱟᱜ ᱵᱤᱱ? ᱭᱟ, ᱱᱚᱜᱼᱚᱭ ᱱᱚᱣᱟ ᱜᱮᱛᱚ, ᱱᱚᱜᱼᱚᱭ ᱮᱠᱞᱟ ᱦᱚᱯᱚᱱ ᱮᱨᱟᱢ ᱧᱮᱞᱮᱫ᱾ ᱤᱴᱟᱹ ᱠᱟᱛᱮᱧ ᱠᱚᱭ ᱠᱟᱜ ᱢᱮᱭᱟ ᱥᱮ? ᱴᱷᱤᱠ ᱫᱚ ᱵᱟᱝ, ᱭᱟ, ᱱᱚᱣᱟ ᱫᱚ ᱟᱢᱟᱜ ᱢᱟᱥᱴᱟᱨ ᱯᱞᱟᱱ ᱠᱟᱱ ᱛᱟᱢᱟ᱾ ᱵᱟᱰᱟᱭ ᱜᱮᱭᱟᱢ, ᱟᱹᱞᱤᱧ ᱢᱟ ᱢᱤᱫᱴᱟᱝ ᱦᱚᱯᱚᱱ ᱮᱨᱟ ᱠᱟᱱᱟᱭ ᱟᱨ ᱩᱱᱟᱹᱜ ᱚᱜᱟᱛ ᱥᱚᱢᱯᱚᱛᱤ ᱛᱟᱹᱞᱤᱧ᱾ ᱱᱩᱭ ᱱᱟᱦᱟᱜ ᱵᱤᱱ ᱵᱷᱩᱞᱟᱹᱣ ᱞᱮᱠᱷᱟᱱ ᱫᱚ, ᱟᱫᱚ ᱟᱯᱮ ᱚᱲᱟᱜ ᱨᱮᱵᱤᱱ ᱵᱟᱹᱦᱩ ᱞᱮᱠᱷᱟᱱ ᱚᱱᱟ ᱮᱡᱵᱮᱥᱴᱚᱨ ᱱᱟᱦᱟᱜ ᱛᱟᱭᱚᱢ ᱛᱮ ᱱᱟᱦᱟᱜ ᱵᱤᱱ ᱯᱩᱨᱟᱹᱣᱟ ᱵᱟ᱾ ᱤᱴᱟᱹ ᱠᱟᱱ ᱛᱟᱵᱤᱱ ᱵᱟᱭᱟ᱾ ᱭᱟ, ᱥᱚᱢᱯᱚᱛᱤ ᱠᱚ ᱟᱹᱞᱤᱧ ᱵᱟᱹᱞᱤᱧ ᱫᱚᱨᱠᱟᱨ᱾ ᱱᱩᱠᱤᱱ ᱫᱚ ᱦᱚᱸᱜᱼᱚ ᱱᱚᱣᱟ ᱠᱷᱟᱹᱛᱤᱨ ᱛᱮᱜᱮ ᱟᱠᱚ ᱚᱲᱟᱜ ᱨᱮ ᱵᱟᱹᱦᱩ ᱠᱩᱲᱤ ᱢᱟ ᱵᱟᱠᱚ ᱛᱟᱦᱮᱱ ᱠᱟᱱ, ᱱᱚᱜᱼᱚ ᱱᱚᱝᱠᱟ ᱠᱟᱨᱵᱟᱨ ᱦᱮᱱᱟᱜ ᱟᱠᱟᱫ᱾ ᱠᱟᱹᱨᱩ ᱠᱟᱠᱟ ᱛᱟᱠᱚ ᱫᱚᱠᱚ ᱪᱤᱠᱟᱹᱜ ᱠᱟᱱᱟ? ᱟᱯᱮ ᱥᱮᱫ ᱧᱮᱞ ᱞᱮᱠᱚ ᱯᱮ᱾ ᱫᱚᱥᱤᱧ ᱠᱟᱱᱟ ᱠᱟᱹᱨᱩ ᱫᱟ, ᱱᱚᱣᱟ ᱵᱟᱭ ᱠᱷᱟᱹᱞᱤ ᱠᱷᱟᱹᱞᱤ ᱛᱮᱫᱚ ᱪᱮᱫ ᱭᱟ? ᱱᱚᱜᱼᱚᱭ ᱟᱹᱞᱤᱧ ᱢᱮᱫ ᱥᱟᱢᱱᱟ ᱨᱮᱞᱤᱧ ᱧᱮᱞ ᱠᱮᱜᱼᱟ, ᱟᱨ ᱪᱮᱫ ᱵᱟᱹᱞᱤᱧ ᱧᱮᱞ? ᱤᱧ ᱦᱚᱸ ᱨᱚᱲ ᱨᱩᱣᱟᱹᱲ ᱫᱩᱧ ᱵᱟᱰᱟᱭ ᱜᱮ᱾ ᱢᱚᱪᱟ ᱥᱟᱢᱵᱲᱟᱣ ᱠᱟᱛᱮ ᱨᱚᱲ ᱵᱤᱱ ᱢᱮᱛᱟᱢᱟ, ᱥᱟᱞᱟ ᱦᱚᱠ ᱵᱤᱱ ᱵᱷᱩᱞ ᱟᱠᱟᱫᱼᱟ, ᱟᱨᱦᱚᱸ ᱢᱚᱴᱟ ᱢᱚᱴᱟᱢ ᱡᱚᱵᱟᱵᱮᱜᱼᱟ ᱵᱟ᱾ ᱡᱚᱵᱟᱵ, ᱠᱟᱹᱨᱩ ᱠᱟᱠᱟ, ᱪᱮᱫ ᱱᱚᱝᱠᱟ ᱠᱤᱥᱱᱤ ᱞᱮᱠᱟ ᱫᱚ ᱯᱮ ᱪᱟᱞᱟᱣ ᱠᱟᱱᱟ? ᱟᱨ ᱵᱚᱲᱚ ᱠᱟᱠᱟ, ᱪᱮᱫ ᱦᱩᱭ ᱠᱟᱱᱟ? ᱵᱟᱹᱵᱩ, ᱟᱸᱡᱚᱢ ᱢᱮ, ᱪᱮᱫ ᱦᱚᱸ ᱚᱱᱠᱟ ᱫᱚ ᱵᱟᱝ ᱦᱩᱭ ᱟᱠᱟᱱᱟ᱾ ᱠᱟᱛᱷᱟ ᱫᱚ ᱦᱩᱭᱩᱜ ᱠᱟᱱᱟ, ᱠᱷᱟᱹᱞᱤ ᱟᱵᱚ ᱱᱚᱣᱟ ᱡᱚᱴᱚ, ᱦᱮᱸ? ᱪᱮᱫ ᱚᱱᱠᱟ ᱵᱟᱝ ᱦᱩᱭ ᱠᱟᱱᱟ? ᱪᱮᱫ ᱚᱱᱠᱟ ᱵᱟᱝ ᱦᱩᱭ ᱠᱟᱱᱟ, ᱭᱟ? ᱵᱟᱹᱭ ᱵᱟᱹᱭᱮᱢ ᱞᱟᱹᱭᱮᱜᱼᱟ ᱵᱟ? ᱦᱟᱯᱮ ᱥᱮ, ᱪᱮᱫ ᱞᱟᱹᱭᱟ, ᱟᱸᱡᱚᱢ ᱦᱚᱪᱚᱧ ᱢᱮ᱾ ᱟᱸᱡᱚᱢ ᱢᱮ ᱠᱩᱱᱩ ᱵᱟᱹᱵᱩ, ᱭᱟ, ᱱᱚᱜᱼᱚᱭ ᱦᱟᱹᱱᱤ ᱡᱚᱴᱚ ᱠᱟᱠᱟ ᱟᱨ ᱱᱩᱭ ᱴᱩᱱᱤ ᱵᱤᱴᱤ, ᱱᱩᱠᱤᱱ ᱫᱩᱞᱟᱹᱲ ᱥᱟᱹᱜᱟᱹᱭ ᱠᱤᱱ ᱡᱚᱲᱟᱣ ᱟᱠᱟᱫ ᱯᱟᱨᱟ, ᱪᱮᱫ ᱞᱮᱠᱟᱨᱮ ᱚᱱᱠᱟ ᱦᱩᱭᱩᱜᱼᱟ, ᱦᱮᱸᱭᱟ? ᱱᱚᱜᱼᱚᱭ ᱱᱚᱣᱟ ᱠᱟᱛᱷᱟ ᱜᱮ, ᱵᱩᱡᱷᱟᱹᱣ? ᱱᱚᱜᱼᱚᱭ ᱱᱚᱣᱟ ᱠᱟᱛᱷᱟ ᱜᱮ ᱟᱫᱚ ᱠᱟᱹᱴᱤᱡ ᱨᱟᱹᱜᱤ ᱧᱚᱜᱚᱜ ᱠᱟᱱᱟᱭ ᱱᱩᱭ᱾ ᱟᱪᱪᱷᱟ, ᱪᱮᱫ ᱮᱢ ᱞᱟᱹᱭᱟ? ᱠᱟᱠᱟ, ᱱᱩᱠᱤᱱ ᱢᱟ ᱵᱷᱩᱞ ᱢᱟᱠᱤᱱ ᱵᱷᱩᱞ ᱦᱩᱭ ᱟᱠᱟᱫ᱾ ᱱᱤᱛᱚᱜ ᱫᱚ ᱪᱮᱫ ᱵᱚ ᱪᱤᱠᱟᱹᱭᱟ? ᱡᱩᱫᱤ ᱪᱚ ᱵᱚ ᱵᱷᱤᱱᱟᱹ ᱠᱤᱱ ᱜᱮᱭᱟ, ᱱᱤᱛᱚᱜ ᱵᱚ ᱵᱟᱯᱟᱜ ᱠᱤᱱᱟ, ᱫᱷᱤᱱᱟᱹᱝ ᱠᱤᱱ ᱧᱟᱯᱟᱢᱟ᱾ ᱜᱟᱯᱟ ᱵᱚ ᱵᱟᱯᱟᱜ ᱠᱤᱱᱟ, ᱢᱮᱭᱟᱝ ᱠᱤᱱ ᱧᱟᱯᱟᱢᱟ᱾ ᱫᱤᱱ ᱜᱮ ᱱᱚᱝᱠᱟ, ᱪᱮᱫ ᱱᱚᱝᱠᱟ ᱨᱮᱜᱮ ᱟᱫᱚ ᱵᱚ ᱛᱟᱦᱮᱱᱟ? ᱮ ᱠᱩᱱᱩ ᱵᱟᱹᱵᱩ, ᱟᱢ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ, ᱭᱟ, ᱱᱩᱭ ᱫᱚ ᱠᱟᱠᱟᱭ ᱫᱚ᱾ ᱟᱸᱡᱚᱢ ᱢᱮ, ᱠᱟᱠᱟᱭᱟ᱾ ᱟᱪᱪᱷᱟ, ᱪᱮᱫ ᱱᱩᱠᱩ ᱫᱚ ᱟᱯᱮ ᱵᱚᱝᱥᱚ ᱠᱟᱱᱟ ᱠᱚ? ᱵᱟᱝᱟ, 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 ᱵᱚᱝᱥᱚ ᱫᱚᱞᱮ ᱵᱟᱝ ᱠᱟᱱᱟ᱾ ᱟᱨ ᱯᱮᱲᱟ ᱠᱟᱱᱟ ᱠᱚ? ᱯᱮᱲᱟ ᱦᱚᱸᱠᱚ ᱵᱟᱝ ᱠᱟᱱᱟ᱾ ᱟᱞᱮ ᱵᱟᱝ, ᱟᱯᱮ ᱱᱚᱝᱠᱟ ᱵᱟᱯᱞᱟ ᱵᱷᱟᱸᱰᱟᱱ ᱠᱚᱨᱮ ᱯᱮ ᱜᱤᱨᱟᱹ ᱟᱠᱚᱣᱟ? ᱵᱟᱝᱟ, ᱵᱟᱝᱟ, ᱵᱟᱝᱟ᱾ ᱛᱚᱵᱮ ᱠᱟᱠᱟ, ᱪᱮᱫᱟᱜ ᱮᱢ ᱨᱟᱹᱜᱤᱜ ᱠᱟᱱᱟ? ᱚᱱᱟᱛᱤᱧ ᱞᱟᱹᱭᱮᱜᱼᱟ, ᱫᱩᱞᱟᱹᱲ ᱢᱟᱹᱠᱤᱱ ᱦᱩᱭ ᱠᱟᱜᱼᱟ, ᱡᱩᱨᱤ ᱯᱟᱹᱨᱤ ᱠᱟᱹᱠᱤᱱᱟ ᱵᱚᱱ᱾ ᱱᱚᱝᱠᱟ ᱫᱚ ᱜᱚᱴᱟ ᱨᱮᱜᱮ ᱦᱩᱭᱩᱜ ᱠᱟᱱᱟ᱾ ᱚᱱᱟᱛᱮ ᱠᱟᱛᱷᱟ ᱨᱮ ᱯᱟᱨᱟ ᱢᱮᱱᱟᱜᱼᱟ, ᱟᱹᱛᱩ ᱥᱟᱹᱜᱟᱹᱭ ᱠᱷᱟᱱᱴᱟᱣ ᱵᱟᱦᱟ᱾